ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱝᱠᱟ ᱵᱤᱴᱤ ᱦᱚᱸ ᱥᱠᱩᱞ ᱥᱮᱫ ᱠᱷᱚᱱ ᱵᱚᱱ ᱟᱹᱜᱩ ᱠᱮᱫᱮᱭᱟ, ᱟᱨ ᱥᱯᱨᱟᱭᱤᱴ ᱵᱚᱱ ᱟᱹᱜᱩ ᱛᱚᱨᱟ ᱟᱠᱟᱫ ᱚᱱᱛᱮ ᱠᱷᱚᱱ ᱜᱮ᱾ ᱢᱟᱫᱟ ᱵᱟᱭ ᱪᱟᱵᱟᱜ ᱠᱟᱱᱟ, ᱛᱚ ᱚᱱᱟ ᱤᱫᱤ ᱛᱮ ᱱᱟᱜ ᱛᱮᱦᱮᱧ ᱫᱚ ᱯᱚᱛᱷᱚᱨ ᱠᱚ ᱯᱚᱛᱷᱚᱨ ᱠᱟᱴᱮ ᱞᱮᱠᱟ ᱴᱷᱚᱱᱰᱟ ᱵᱚᱱ ᱧᱩ ᱞᱮᱜᱮ, ᱟᱨ ᱫᱮᱠᱷᱟ ᱡᱟᱵᱚ ᱡᱟᱦᱟᱱᱟᱜ ᱜᱮ ᱱᱟᱜ᱾ ᱟᱨ ᱵᱟᱹᱵᱩ ᱱᱚᱛᱮ ᱨᱮ ᱜᱤᱛᱤᱡ ᱟᱠᱟᱱᱟᱭ ᱩᱱᱤ ᱛᱟᱨᱟ᱾ ᱠᱩᱢᱵᱷᱚᱠᱚᱨᱱᱚ ᱠᱟᱱᱟᱭ᱾ ᱡᱟᱹᱯᱤᱫ ᱟᱠᱟᱫ ᱜᱮᱭᱟᱭ᱾ ᱩᱱᱤ ᱫᱚ ᱦᱩᱰᱤᱧ ᱠᱩᱢᱵᱷᱚᱠᱚᱨᱱᱚ ᱠᱟᱱᱟᱭ᱾ ᱚᱱᱟ ᱛᱮ ᱯᱩᱨᱟᱹ ᱡᱟᱹᱯᱤᱫ ᱨᱮᱜᱮ ᱢᱮᱱᱟᱭᱟ᱾ ᱦᱩᱰᱤᱧ ᱠᱩᱢᱵᱷᱚᱠᱚᱨᱱᱚ᱾ ᱥᱠᱩᱞ ᱠᱷᱚᱱ ᱱᱚᱜᱼᱚ ᱱᱚᱣᱟ ᱠᱚᱞᱮ ᱟᱹᱜᱩ ᱛᱚᱨᱟ ᱠᱮᱜᱼᱟ, ᱥᱯᱨᱟᱭᱤᱴ ᱠᱚ᱾ ᱦᱮᱸ ᱪᱮ ᱢᱟᱹᱭ? ᱥᱠᱩᱞ ᱨᱮᱠᱚ ᱮᱢᱚᱜ ᱠᱟᱱᱟ ᱪᱮ? ᱪᱮᱫ ᱠᱚ ᱢᱮᱱᱟ, ᱱᱚᱣᱟ ᱚᱲᱟᱜ ᱨᱮ ᱠᱷᱟᱣᱟ ᱠᱚᱯᱮ᱾ ᱮᱱᱮ ᱛᱚᱨᱟ ᱥᱠᱩᱞ ᱨᱮᱠᱚ ᱮᱢ ᱠᱟᱫ ᱠᱚᱣᱟ ᱪᱮ? ᱟᱨ ᱱᱚᱰᱮ ᱠᱤᱱ, ᱵᱟᱹᱵᱩ ᱛᱟᱹᱠᱤᱱ ᱠᱤᱱ ᱡᱟᱹᱯᱤᱫ ᱟᱠᱟᱫᱼᱟ᱾ ᱪᱮᱫ ᱞᱮᱠᱟ ᱵᱩᱡᱷᱟᱹᱜ ᱠᱟᱱᱟ? ᱦᱟᱲᱦᱟᱫ ᱜᱮ? ᱥᱤᱵᱤᱞᱟ᱾ ᱥᱤᱵᱤᱞ ᱜᱮ? ᱪᱤᱱᱤ ᱞᱟᱜᱟᱣ ᱠᱟᱱᱟ? ᱥᱠᱩᱞ ᱥᱮᱫ ᱵᱚᱱ ᱪᱟᱞᱟᱣ ᱞᱮᱱᱟ ᱛᱟᱦᱮᱸᱫ ᱮᱱᱟᱝ, ᱤᱱᱟᱹ 10 ᱵᱟᱡᱮ, 11 ᱵᱟᱡᱮ ᱞᱮᱠᱟ᱾ ᱟᱫᱚ ᱱᱚᱣᱟ ᱥᱩᱵᱷᱚᱫᱨᱟ ᱡᱳᱡᱚᱱᱟ ᱨᱮᱱᱟᱜ ᱵᱚᱱ ᱧᱟᱢ ᱟᱠᱟᱫᱼᱟ᱾ ᱟᱨ ᱛᱮᱦᱮᱧ ᱫᱚ ᱱᱟᱜ ᱱᱚᱜᱼᱚ ᱱᱚᱣᱟ ᱵᱤᱥᱚᱭ ᱛᱮᱜᱮ ᱵᱚᱱ ᱠᱟᱛᱷᱟᱜᱼᱟ᱾ ᱠᱟᱛᱷᱟ ᱫᱚ ᱵᱟᱝᱟ, ᱪᱮᱫ ᱞᱮᱠᱟ ᱯᱷᱤᱞᱟᱯ ᱠᱚ ᱦᱩᱭᱩᱜᱼᱟ, ᱚᱱᱟ ᱠᱚᱜᱮ ᱵᱚᱱ ᱵᱟᱰᱟᱭ ᱧᱚᱜ ᱠᱟᱜᱼᱟ᱾ ᱟᱨ ᱱᱚᱣᱟ ᱫᱚ ᱚᱠᱟᱨᱮ ᱮᱢ ᱯᱟᱲᱟᱜᱼᱟ, ᱚᱱᱟ ᱠᱚ ᱦᱟᱸᱜ ᱤᱧ ᱞᱟᱹᱭ ᱛᱚᱨᱟ ᱟᱵᱚᱱᱟ᱾ ᱠᱮᱵᱚᱞ ᱱᱚᱣᱟ ᱫᱚ ᱠᱩᱲᱤ ᱜᱮᱠᱚ ᱮᱯᱞᱟᱭ ᱫᱟᱲᱮᱭᱟᱜᱼᱟ, ᱠᱚᱲᱟ ᱫᱚ ᱵᱟᱝᱟ, ᱥᱩᱵᱷᱚᱫᱨᱟ ᱡᱳᱡᱚᱱᱟ ᱫᱚ᱾ ᱟᱨ ᱵᱟᱠᱷᱟᱱ ᱠᱚᱲᱟ ᱠᱚᱵᱚᱱ ᱮᱯᱞᱟᱭ ᱠᱟᱜᱼᱟ, ᱠᱚᱲᱟ ᱠᱚᱫᱚ ᱦᱟᱸᱜ ᱵᱟᱝᱜᱮ᱾ ᱛᱚ ᱮᱦᱚᱵ ᱨᱤᱧ ᱞᱟᱹᱭ ᱟᱵᱚᱱ ᱠᱟᱱᱟ, 1 ᱨᱮ ᱥᱚᱢᱯᱩᱨᱱᱚ ᱱᱟᱢ ᱟᱫᱷᱟᱨ ᱠᱟᱨᱰ ᱨᱮ ᱡᱟᱦᱟᱸ ᱞᱮᱠᱟ ᱚᱞ ᱠᱚᱜᱼᱟ, ᱚᱱᱠᱟ ᱜᱮ ᱱᱚᱰᱮ ᱦᱚᱸᱵᱚᱱ ᱯᱷᱤᱞᱟᱯᱟ, 1 ᱱᱚᱢᱵᱚᱨ᱾ 2 ᱨᱮ ᱦᱩᱭᱩᱜ ᱠᱟᱱᱟ ᱟᱫᱷᱟᱨ ᱠᱟᱨᱰ ᱥᱚᱝᱠᱷᱭᱟ, ᱟᱫᱷᱟᱨ ᱥᱚᱝᱠᱷᱭᱟ 2 ᱨᱮ᱾ ᱟᱨ ᱚᱸᱰᱮ ᱫᱚ ᱡᱟᱦᱟᱸᱭᱟᱜ ᱱᱟᱦᱟᱜ ᱵᱚᱱ ᱮᱯᱞᱟᱭᱮᱜᱼᱟ, ᱫᱷᱚᱨᱟ ᱡᱮ ᱵᱟᱹᱦᱩᱣᱟᱜ ᱵᱚᱱ ᱮᱯᱞᱟᱭᱮᱜᱼᱟ, ᱵᱟᱹᱦᱩᱣᱟᱜ ᱪᱮᱛᱟᱱ ᱨᱮ ᱧᱩᱛᱩᱢ, ᱥᱚᱢᱯᱩᱨᱱᱚ ᱱᱟᱢ ᱴᱷᱮᱱ, ᱤᱱᱟᱹ ᱯᱚᱨᱮ ᱟᱫᱷᱟᱨ ᱥᱚᱝᱠᱷᱭᱟ ᱩᱱᱤᱭᱟᱜ ᱜᱮ, ᱥᱣᱟᱢᱤ ᱪᱮ ᱯᱤᱛᱟᱝᱠᱚ ᱱᱟᱢ, ᱟᱫᱷᱟᱨ ᱠᱟᱨᱰ ᱚᱱᱩᱥᱟᱨ ᱜᱮ ᱚᱱᱟ ᱦᱚᱸ᱾ ᱟᱫᱚ ᱩᱱᱤ ᱫᱚ ᱱᱟᱦᱟᱜ ᱮ ᱚᱞᱟ, ᱵᱟᱹᱦᱩ ᱫᱚᱭ ᱚᱞᱟ ᱤᱧᱟᱹᱜ ᱧᱩᱛᱩᱢ, ᱟᱨ ᱡᱚᱱᱢᱚ ᱛᱟᱹᱨᱤᱠᱷ ᱮ ᱚᱞᱟ ᱟᱡᱟᱜ, ᱟᱫᱷᱟᱨ ᱠᱟᱨᱰ ᱨᱮ ᱡᱟᱦᱟᱸ ᱮᱢ ᱟᱠᱟᱱᱟ ᱟᱡᱟᱜ ᱱᱟᱦᱟᱜ, ᱫᱤᱱᱚ, ᱢᱟᱥᱚ, ᱵᱚᱨᱥᱚ, ᱯᱮᱭᱟ ᱵᱚᱠᱥ ᱢᱮᱱᱟᱜᱼᱟ᱾ ᱛᱟᱨᱯᱚᱨᱮ ᱵᱚᱨᱜᱚ ᱪᱤᱱᱦᱚ ᱢᱟᱨᱠ, ᱱᱚᱰᱮ ᱫᱚ ᱵᱤᱠᱚᱞᱟᱝᱜᱚ ᱠᱚ ᱞᱟᱹᱜᱤᱫ ᱥᱟᱫᱷᱟᱨᱚᱬ ᱪᱮ ᱚᱱᱩᱥᱩᱪᱤᱛᱚ ᱡᱟᱹᱛᱤ ᱪᱮ ᱚᱱᱩᱥᱩᱪᱤᱛᱚ ᱡᱚᱱᱚᱡᱟᱹᱛᱤ, ᱥᱟᱨᱤᱨᱤᱠᱚ ᱵᱷᱤᱱᱱᱚᱠᱷᱚᱢᱚ ᱦᱚᱸ ᱪᱮ ᱱᱟ, ᱡᱟᱦᱟᱸ ᱱᱚᱢᱵᱚᱨ ᱟᱫᱷᱟᱨ ᱠᱟᱨᱰ ᱥᱟᱞᱟᱜ ᱞᱤᱝᱠ ᱠᱚᱜᱼᱟ, ᱚᱱᱟ ᱱᱚᱢᱵᱚᱨ ᱵᱚᱱ ᱚᱞᱟ᱾ ᱟᱨ ᱢᱤᱫᱴᱟᱝ ᱱᱚᱢᱵᱚᱨ ᱵᱚᱱ ᱮᱢ ᱛᱚᱨᱟ ᱠᱟᱜᱼᱟ᱾ ᱡᱤᱨᱞᱟ ᱱᱟᱛᱮ ᱫᱚ ᱮᱰᱨᱮᱥ, ᱤᱱᱟᱹᱜ ᱫᱷᱟᱨᱟ ᱜᱮ᱾ ᱟᱨ ᱱᱚᱣᱟ ᱫᱚ ᱚᱠᱟ ᱨᱮᱵᱚᱱ ᱮᱢᱟ? ᱱᱚᱣᱟ ᱫᱚ ᱱᱟᱦᱟᱜ ᱡᱟᱦᱟᱸ ᱠᱚᱨᱮ ᱱᱮᱴ ᱵᱮᱝᱠᱤᱝ ᱫᱚᱠᱟᱱ, ᱩᱱᱠᱩ ᱴᱷᱮᱱ ᱵᱚᱱ ᱮᱢ ᱠᱟᱜᱼᱟ᱾ ᱤᱱᱟᱹ ᱯᱚᱨᱮ ᱦᱟᱱᱛᱮ ᱫᱚ ᱟᱠᱚᱣᱟᱜ ᱠᱟᱹᱢᱤ᱾ ᱟᱨ ᱚᱱᱮᱧ ᱞᱟᱹᱭ ᱠᱮᱫ, ᱱᱚᱣᱟ ᱫᱚ ᱱᱟᱦᱟᱜ ᱠᱮᱵᱚᱞ ᱠᱩᱲᱤ ᱞᱟᱹᱜᱤᱫ ᱜᱮ, ᱵᱟᱠᱷᱟᱱ ᱡᱚᱛᱚ ᱦᱚᱲᱟᱜ ᱵᱚᱱ ᱮᱯᱞᱟᱭ ᱠᱟᱜᱼᱟ, ᱠᱩᱲᱤ ᱠᱚᱲᱟ᱾ ᱟᱨ ᱡᱟᱦᱟᱸᱭ ᱵᱩᱰᱷᱤ ᱟᱭᱳ ᱛᱟᱠᱚ ᱠᱚ 60 ᱵᱚᱨᱥᱚ ᱠᱷᱚᱱ ᱠᱚ ᱰᱷᱮᱨ ᱟᱠᱟᱱᱟ, ᱩᱱᱠᱩᱣᱟᱜ ᱫᱚ ᱱᱚᱣᱟ ᱫᱚ ᱵᱟᱭ ᱜᱟᱱᱚᱜ ᱠᱟᱱᱟ᱾ ᱟᱨ ᱡᱩᱫᱤ ᱡᱟᱹᱥᱛᱤ ᱵᱟᱰᱟᱭ ᱥᱟᱱᱟᱭᱮᱫ ᱵᱚᱱᱟ, ᱮᱱᱠᱷᱟᱱ ᱫᱚ ᱯᱟᱹᱪᱷᱞᱟᱹ ᱨᱮ ᱢᱮᱱᱟᱜᱼᱟ ᱚᱱᱟ ᱵᱤᱥᱚᱭ ᱛᱮ᱾ ᱟᱨ ᱱᱚᱣᱟ ᱫᱚ ᱱᱟᱦᱟᱜ ᱚᱱᱮᱧ ᱞᱟᱹᱭᱟᱫ ᱵᱚᱱᱟ, ᱱᱮᱴ, ᱦᱳᱭ, ᱡᱟᱦᱟᱸ ᱠᱚᱨᱮ ᱱᱮᱴ ᱫᱚᱠᱟᱱ ᱢᱮᱱᱟᱜᱼᱟ, ᱚᱱᱟ ᱠᱚᱨᱮ ᱵᱚᱱ ᱮᱢ ᱦᱚᱴᱚ ᱠᱟᱜᱼᱟ, ᱚᱸᱰᱮ ᱱᱟᱦᱟᱜ ᱡᱟᱦᱟᱸ ᱞᱮᱠᱟ ᱠᱚ ᱞᱟᱹᱭᱮᱫ ᱵᱚᱱᱟ᱾ ᱛᱚᱵᱮ ᱱᱤᱛᱚᱜ ᱫᱚ ᱫᱮᱞᱟ ᱵᱟᱹᱵᱩ ᱥᱟᱞᱟᱜ ᱢᱤᱫ ᱫᱷᱟᱣ ᱵᱚᱱ ᱧᱟᱯᱟᱢ ᱞᱮᱱ ᱜᱮ᱾ ᱪᱮᱫ ᱧᱩᱛᱩᱢ ᱛᱟᱢ, ᱞᱟᱹᱭ ᱢᱮ? ᱠᱩᱢᱟᱨᱤ ᱯᱨᱤᱭᱟ ᱢᱟᱨᱰᱤ᱾ ᱠᱩᱢᱟᱨᱤ ᱯᱨᱤᱭᱟ ᱢᱟᱨᱰᱤ᱾ ᱟᱨ ᱵᱟᱹᱵᱩᱣᱟᱜ ᱧᱩᱛᱩᱢ ᱪᱮᱫ? ᱵᱟᱹᱵᱩ ᱫᱚ? ᱵᱟᱹᱵᱩ ᱫᱚ ᱵᱟᱝᱟ, ᱵᱟᱵᱟᱣᱟᱜ ᱧᱩᱛᱩᱢ᱾ ᱵᱟᱨᱥᱟ ᱢᱟᱨᱰᱤ᱾ ᱵᱟᱨᱥᱟ ᱢᱟᱨᱰᱤ᱾ ᱵᱟᱹᱵᱩᱣᱟᱜ ᱧᱩᱛᱩᱢ ᱫᱚ ᱵᱟᱨᱥᱟ ᱢᱟᱨᱰᱤ᱾ ᱵᱟᱨᱥᱟ ᱢᱟᱨᱰᱤ᱾ ᱟᱭᱟᱜ ᱧᱩᱛᱩᱢ ᱪᱮᱫ? ᱥᱨᱤᱢᱚᱛᱤ ᱢᱤᱨᱩᱢᱚণᱤ ᱢᱟᱨᱰᱤ᱾ ᱥᱨᱤᱢᱚᱛᱤ ᱢᱤᱨᱩᱢᱚণᱤ ᱢᱟᱨᱰᱤ᱾ ᱟᱨ ᱜᱚᱲᱚᱢ ᱦᱟᱲᱟᱢᱟᱜ ᱧᱩᱛᱩᱢ? ᱟᱨ ᱢᱤᱫᱴᱟᱜ ᱯᱟᱯᱟ᱾ ᱦᱳᱭ, ᱟᱨ ᱢᱤᱫᱴᱟᱜ ᱯᱟᱯᱟᱣᱟᱜ ᱧᱩᱛᱩᱢ ᱪᱮᱫ? ᱩᱱᱤᱭᱟᱜ ᱦᱚᱸ ᱵᱟᱨᱥᱟ ᱢᱟᱨᱰᱤ, ᱥᱨᱤᱡᱩᱠᱛᱚ ᱵᱟᱨᱥᱟ ᱢᱟᱨᱰᱤ᱾ ᱥᱨᱤᱡᱩᱠᱛᱚ ᱵᱟᱨᱥᱟ ᱢᱟᱨᱰᱤ᱾ ᱟᱨ ᱜᱚᱲᱚᱢ ᱵᱩᱰᱷᱤ? ᱟᱨ ᱢᱤᱫᱴᱟᱜ ᱟᱭᱳ ᱫᱚ? ᱩᱱᱤ ᱫᱚ ᱪᱮᱫ ᱧᱩᱛᱩᱢ ᱛᱟᱭ? ᱢᱟᱱᱮ ᱫᱚ? ᱥᱤᱱᱜᱚ ᱢᱟᱨᱰᱤ᱾ ᱥᱤᱱᱜᱚ ᱢᱟᱨᱰᱤ᱾ ᱟᱨ ᱦᱚᱯᱚᱱᱟᱜ ᱧᱩᱛᱩᱢ ᱫᱚ? ᱦᱚᱯᱚᱱᱟᱜ ᱧᱩᱛᱩᱢ ᱫᱚ ᱠᱷᱮᱞᱟᱨᱟᱢ ᱢᱟᱨᱰᱤ᱾ ᱠᱷᱮᱞᱟᱨᱟᱢ ᱢᱟᱨᱰᱤ᱾ ᱚ, ᱩᱭᱦᱟᱹᱨ ᱠᱮᱜᱼᱟᱢ? ᱦᱮᱸ᱾ ᱜᱚᱲᱚᱢ ᱦᱟᱲᱟᱢ ᱟᱨ ᱜᱚᱲᱚᱢ ᱵᱩᱰᱷᱤ ᱫᱚ ᱚᱠᱚᱭ ᱛᱟᱹᱠᱤᱱ ᱠᱟᱱᱟ ᱠᱤᱱ? ᱜᱚᱲᱚᱢ ᱦᱟᱲᱟᱢ, ᱜᱚᱲᱚᱢ ᱵᱩᱰᱷᱤ ᱫᱚ ᱤᱧ ᱟᱭᱳ ᱛᱟᱹᱠᱤᱱ᱾ ᱵᱟᱢ ᱴᱷᱤᱠᱟᱹ ᱠᱮᱫ ᱠᱚᱣᱟ? ᱴᱷᱤᱠᱟᱹ ᱠᱮᱜᱼᱟᱢ ᱛᱚ? ᱦᱮᱸ, ᱦᱮᱸ᱾ ᱤᱧ ᱵᱟᱵᱟ ᱟᱨ ᱤᱧ ᱟᱭᱳ ᱛᱟᱹᱠᱤᱱ ᱫᱚ ᱜᱚᱲᱚᱢ ᱦᱟᱲᱟᱢ, ᱜᱚᱲᱚᱢ ᱵᱩᱰᱷᱤ ᱠᱟᱱᱟ ᱠᱤᱱ᱾ ᱪᱤᱞᱤ? ᱟᱢᱨᱤᱱ ᱜᱚᱲᱚᱢ ᱦᱟᱲᱟᱢ, ᱜᱚᱲᱚᱢ ᱵᱩᱰᱷᱤ᱾ ᱦᱮᱸ᱾ ᱱᱚᱜᱼᱚᱭ ᱛᱚᱨᱟ, ᱡᱤᱭᱳ ᱨᱮ ᱵᱟᱦᱩᱵᱚᱞᱤ ᱛᱟᱵᱚᱱ᱾ ᱡᱟᱹᱯᱤᱫ ᱟᱠᱟᱫ ᱜᱮᱭᱟ ᱱᱤᱛᱚᱜ ᱦᱚᱸ᱾ ᱵᱟᱵᱩ, ᱵᱮᱨᱮᱫ ᱦᱚ ᱡᱟᱣ᱾ ᱟᱨ ᱵᱟᱭ ᱵᱮᱨᱮᱫᱼᱟ᱾ ᱥᱮ ᱩᱱᱠᱩ ᱠᱚ ᱟᱨ ᱧᱤᱫᱟᱹ ᱫᱚᱭ ᱵᱮᱸᱜᱮᱫ ᱠᱟᱜᱼᱟ᱾ ᱟᱨ ᱧᱤᱫᱟᱹ ᱫᱚ ᱱᱟᱦᱟᱜ ᱵᱮᱨᱮᱫᱼᱟ, ᱟᱫᱚ ᱡᱟᱹᱯᱤᱫ ᱜᱮ ᱵᱟᱭ ᱡᱟᱹᱯᱤᱫᱟ᱾ ᱦᱮᱸ? ᱢᱚᱪᱟᱭ ᱪᱮᱫ ᱞᱮᱠᱟᱭᱟ? ᱱᱚᱜᱼᱚᱭ᱾ ᱦᱟᱱᱛᱮ, ᱦᱟᱱᱠᱩ, ᱦᱟᱱᱠᱩ, ᱦᱟᱱᱛᱮ᱾ ᱦᱟᱱᱠᱩ ᱧᱮᱞ ᱠᱚᱢ᱾ ᱠᱷᱟᱹᱞᱤ ᱟᱸᱜᱚᱜ ᱜᱮ ᱟᱸᱜᱚᱜ ᱠᱟᱱᱟᱭ᱾ ᱵᱟᱭ ᱵᱮᱨᱮᱫᱼᱟ ᱱᱤᱛᱚᱜ ᱫᱚ᱾ ᱟᱨᱦᱚᱸᱭ ᱡᱟᱹᱯᱤᱫᱟ᱾ ᱠᱤᱱ ᱪᱤᱠᱟᱹᱭᱟ ᱩᱱᱠᱤᱱ? ᱟᱨ ᱱᱤᱛᱚᱜ ᱯᱟᱴᱷᱚ ᱠᱚᱨᱟᱣ ᱵᱤᱱ᱾ ᱧᱩᱨᱤᱭᱟᱢ, ᱧᱩᱨᱤᱭᱟᱢ ᱚᱱᱛᱮ ᱫᱚ᱾ ᱮ ᱵᱟᱹᱵᱩ, ᱤᱭᱟᱹ, ᱮᱱᱮᱡ ᱮᱫ ᱢᱮᱭᱟ ᱫᱤᱫᱤ ᱫᱚ᱾ ᱟᱢ ᱟᱭᱳ ᱜᱟᱯᱟ ᱠᱷᱚᱱ ᱵᱟᱹᱫ ᱮ ᱪᱟᱞᱟᱜᱼᱟ᱾ ᱮ, ᱢᱩᱢᱟ ᱪᱮᱫ ᱤᱫᱤᱭᱮᱢ? ᱟᱹᱰᱤ ᱡᱳᱨᱮ ᱠᱩᱥᱤᱜ ᱠᱟᱱᱟ᱾ ᱮ ᱵᱟᱹᱵᱩ, ᱟᱹᱰᱤ ᱡᱳᱨ ᱠᱩᱥᱤᱜ ᱠᱟᱱᱟ, ᱵᱮᱪᱮ, ᱵᱮᱪᱮ᱾ ᱫᱤᱫᱤ ᱤᱫᱤ ᱟᱠᱟᱫ ᱛᱮᱫᱚ᱾ ᱦᱮᱸ, ᱠᱚᱭᱚᱜ ᱵᱟᱲᱟᱭ ᱢᱮ, ᱦᱳᱭ᱾ ᱠᱟᱰᱮᱡ ᱪᱚᱠᱞᱮᱴ ᱟᱹᱜᱩᱣᱟᱭ ᱢᱮ᱾ ᱚᱱᱮ ᱫᱚᱭ ᱨᱟᱱ ᱠᱮᱫ ᱫᱚ᱾ ᱦᱮᱸ? ᱟᱫᱚ ᱱᱟᱦᱟᱜ ᱟᱞᱮ ᱫᱚᱞᱮ ᱠᱟᱹᱢᱤ ᱵᱟᱲᱟᱭᱟ, ᱢᱟᱹᱭ ᱫᱚ ᱱᱟᱦᱟᱜ ᱟᱲᱮ ᱨᱮ ᱵᱟᱹᱵᱩᱭ ᱵᱷᱩᱞᱟᱹᱣ ᱮᱭᱟ᱾ ᱵᱟᱝ, ᱵᱟᱝ, ᱦᱟᱯᱮ, ᱟᱨᱤᱧ ᱯᱟᱹᱨᱤ ᱜᱚᱫ ᱟᱭ ᱠᱟᱱᱟ᱾ ᱯᱟᱹᱨᱤ ᱜᱚᱫ ᱟᱭ ᱠᱟᱹᱱᱟᱹᱧ᱾ ᱪᱮᱨᱦᱟ ᱫᱷᱟᱨᱟ ᱟᱨ ᱵᱚ ᱦᱮᱵᱮᱭᱟ᱾ ᱟᱪᱪᱷᱟ ᱢᱟ, ᱤᱱᱟᱹᱜ ᱜᱮ ᱯᱟᱹᱨᱤ ᱯᱮ᱾ ᱫᱤᱫᱟ ᱯᱟ ᱦᱤᱡᱩᱜ᱾ ᱱᱚᱛᱮ ᱨᱮᱜᱮ ᱥᱮ? ᱮ ᱵᱟᱹᱵᱩ, ᱟᱹᱞᱤᱧ ᱫᱚ ᱠᱚᱠᱚᱭᱟᱞᱤᱧ, ᱟᱹᱞᱤᱧ ᱫᱚ ᱫᱤᱫᱤ ᱥᱟᱶ ᱠᱚᱠᱚᱭᱟᱞᱤᱧ ᱛᱚᱵᱮ᱾ ᱵᱟᱝ ᱜᱮ᱾ ᱮᱢ ᱠᱟᱜ ᱜᱮᱭᱟ ᱛᱚ᱾ ᱮᱢ ᱟᱠᱟᱫ ᱯᱮᱭᱟ ᱠᱚ? ᱥᱤᱫᱷᱟ, ᱦᱮᱸ ᱵᱟᱹᱵᱩ᱾ ᱱᱟᱥᱮᱱᱟᱜ ᱚᱰᱚᱠᱚᱜ ᱠᱟᱱᱟ ᱛᱚ, ᱚᱱᱟ ᱛᱮᱜᱮ ᱵᱟᱠᱷᱟᱡ ᱫᱚ ᱞᱟᱴᱷᱟ ᱵᱟᱭ ᱵᱩᱡᱷᱟᱹᱜ ᱫᱟᱲᱮᱭᱟᱜᱼᱟ᱾ ᱥᱚᱸᱜᱮ ᱜᱮ ᱯᱩᱛᱩ ᱯᱚᱴᱚᱢ ᱠᱮᱫ, ᱥᱚᱸᱜᱮ ᱱᱤᱛ ᱜᱮ ᱯᱟᱞᱟᱴ ᱠᱮᱫᱮᱭᱟ ᱠᱚ, ᱱᱤᱛ ᱜᱮ ᱯᱟᱞᱟᱴ ᱠᱮᱫᱮᱭᱟ ᱠᱚ, ᱱᱤᱛ ᱜᱮ ᱟᱨ ᱥᱚᱸᱜᱮ ᱠᱮᱫᱮᱭᱟ᱾ ᱜᱚᱴᱟ ᱥᱤᱧ ᱫᱚ ᱡᱟᱹᱯᱤᱫ ᱟᱠᱚ᱾ ᱵᱟᱹᱭ ᱵᱟᱹᱭ ᱛᱮ᱾